ᱦᱟᱭ ᱯᱷᱨᱮᱱᱰᱥ, ᱛᱮᱦᱮᱧ ᱟᱯᱮ ᱠᱚ ᱢᱟᱲᱟᱝ ᱨᱮ ᱵᱚᱠᱟ ᱠᱤᱥᱠᱩ ᱞᱚᱵᱷ ᱥᱴᱳᱨᱤ ᱨᱮᱱᱟᱜ ᱟᱨ ᱢᱤᱫᱴᱟᱝ ᱯᱟᱨᱴ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱯᱟᱨᱴ ᱧᱮᱞ ᱠᱟᱛᱮ ᱯᱮ ᱠᱩᱥᱤᱭᱟᱜ ᱠᱷᱟᱱ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱥᱳᱱᱟᱞᱤ, ᱟᱫᱚ ᱪᱮᱫ ᱮᱢ ᱵᱷᱟᱹᱵᱤᱛᱚᱜ ᱠᱟᱱᱟ? ᱫᱩ ᱪᱟᱞᱟᱜ ᱢᱮ, ᱵᱚᱠᱟ ᱫᱟ ᱥᱟᱞᱟᱜ ᱨᱚᱯᱚᱲ ᱨᱩᱣᱟᱹᱲᱚᱜ ᱢᱮ᱾ ᱚᱱᱟ ᱯᱟᱨᱠ ᱥᱮᱱ ᱨᱮ ᱮᱠᱞᱟ ᱜᱮᱭ ᱫᱩᱲᱩᱵ ᱟᱠᱟᱱᱟᱭ᱾ ᱫᱩ ᱞᱚᱜᱚᱱ ᱥᱮᱱᱚᱜ ᱢᱮ᱾ ᱦᱳᱭ ᱛᱚᱵᱮ ᱯᱩᱡᱟ, ᱤᱧ ᱫᱚ ᱵᱚᱠᱟ ᱫᱟ ᱴᱷᱮᱱᱤᱧ ᱥᱮᱱᱚᱜ ᱠᱟᱱᱟ᱾ ᱦᱳᱭ ᱫᱩ ᱥᱮᱱᱚᱜ ᱢᱮ, ᱚᱸᱰᱮ ᱠᱷᱚᱱ ᱨᱩᱣᱟᱹᱲ ᱯᱚᱨᱮ ᱚᱲᱟᱜ ᱞᱟᱝ ᱥᱮᱱᱚᱜᱼᱟ᱾ ᱫᱷᱟᱫᱽᱨᱟ ᱴᱟᱢᱟᱠ ᱥᱟᱰᱮ ᱠᱟᱱ ᱜᱩᱰᱩᱢ ᱜᱩᱰᱩᱢ᱾ ᱜᱚᱢᱠᱮ, ᱦᱟᱱᱛᱮ ᱠᱚᱭᱚᱜ ᱵᱤᱱ, ᱦᱟᱹᱱᱤ ᱪᱟᱞᱟᱜ ᱠᱟᱱᱟᱭ ᱢᱤᱫᱴᱟᱝ ᱢᱟᱨᱟᱜ ᱮᱠᱞᱟ ᱜᱮ᱾ ᱦᱟᱸ, ᱥᱟᱹᱨᱤ ᱜᱮᱛᱚ, ᱮᱠᱞᱟ ᱜᱮ ᱪᱷᱮᱢᱮᱠ ᱪᱷᱮᱢᱮᱠ ᱮ ᱛᱟᱲᱟᱢ ᱤᱫᱤᱭᱮᱫᱼᱟᱭ᱾ ᱪᱚᱞᱚ ᱥᱮ ᱠᱟᱹᱴᱤᱡ ᱩᱱᱤ ᱢᱟᱨᱟᱜ ᱥᱟᱞᱟᱜ ᱠᱷᱤᱞᱰᱩ ᱞᱟᱝ ᱮᱱᱮᱡᱟ᱾ ᱟᱹᱵᱤᱱ, ᱟᱹᱵᱤᱱ ᱫᱚ ᱚᱠᱚᱭ ᱠᱟᱱᱟ ᱵᱤᱱ? ᱤᱧᱟᱹᱜ ᱦᱚᱨ ᱛᱟᱞᱟ ᱨᱮᱫᱚ ᱪᱮᱫᱟᱜ ᱵᱤᱱ ᱜᱟᱸᱰᱮ ᱟᱠᱟᱱᱟ? ᱢᱤ ᱥᱟᱦᱟᱜ ᱵᱤᱱ, ᱤᱧ ᱫᱚ ᱪᱟᱞᱟᱣ ᱦᱚᱪᱚᱣᱟᱹᱧ ᱵᱤᱱ᱾ ᱣᱟᱣ, ᱟᱹᱰᱤ ᱪᱚᱨᱚᱠᱮᱢ ᱧᱮᱞᱚᱜ ᱠᱟᱱᱟ᱾ ᱤᱧ ᱵᱟᱢ ᱧᱮᱞ ᱴᱷᱤᱠᱟᱹᱧ ᱠᱟᱱᱟ? ᱤᱧ ᱫᱚ ᱟᱢᱤᱡ ᱦᱮᱨᱮᱞ᱾ ᱦᱟᱯᱮ ᱥᱮ, ᱪᱮᱫ ᱮᱢ ᱞᱚᱜᱚᱱᱚᱜ ᱠᱟᱱᱟ? ᱠᱟᱹᱴᱤᱡ ᱞᱟᱝ ᱠᱷᱤᱞᱰᱩ ᱮᱱᱮᱡᱟ, ᱦᱮᱸ? ᱱᱚᱣᱟ ᱠᱚᱫᱚ ᱪᱮᱫ ᱠᱟᱛᱷᱟᱢ ᱞᱟᱹᱭᱮᱜᱼᱟ? ᱵᱚᱦᱚᱜ ᱠᱚ ᱠᱷᱟᱨᱟᱯ ᱟᱠᱟᱱ ᱛᱟᱢᱟ ᱥᱮ ᱪᱮᱫ? ᱠᱷᱟᱹᱞᱤ ᱵᱚᱦᱚᱜ ᱥᱩᱢᱩᱝ ᱫᱚ ᱵᱟᱝᱟ, ᱦᱚᱲᱢᱚ ᱨᱮᱱᱟᱜ ᱡᱷᱚᱛᱚ ᱯᱟᱨᱴ ᱟᱢ ᱧᱮᱞᱛᱮ ᱠᱷᱟᱨᱟᱯ ᱪᱟᱵᱟ ᱟᱠᱟᱱ ᱛᱤᱧᱟ᱾ ᱤᱰᱤᱭᱚᱴ, ᱢᱤ ᱥᱟᱦᱟᱜ ᱢᱮ ᱤᱧᱟᱜ ᱛᱟᱲᱟᱢ ᱰᱟᱦᱟᱨ ᱠᱷᱚᱱ᱾ ᱟᱨ ᱡᱩᱫᱤ ᱵᱟᱹᱧ ᱥᱟᱦᱟᱜᱼᱟ, ᱪᱮᱫ ᱮᱢ ᱪᱤᱠᱟᱹᱧᱟ? ᱦᱮᱸ, ᱫᱮᱞᱟ ᱥᱮ, ᱫᱮᱞᱟ, ᱤᱧ ᱥᱩᱨ ᱛᱮ ᱠᱟᱹᱴᱤᱡ ᱫᱮ, ᱦᱤᱡᱩᱜ ᱢᱮ᱾ ᱵᱟᱝ, ᱢᱤ ᱥᱟᱦᱟᱜ ᱢᱮ᱾ ᱟᱵᱮ ᱮ ᱠᱟᱠᱲᱟ, ᱚᱠᱟᱭᱮᱱᱟᱢ ᱭᱟ? ᱢᱟᱨᱟᱜ ᱢᱟᱭ ᱫᱟᱹᱲ ᱠᱮᱜᱼᱟᱭ, ᱠᱩᱫᱟᱹᱭ ᱢᱮ ᱫᱩ᱾ ᱛᱤᱱᱟᱹᱜ ᱥᱟᱺᱜᱤᱧᱮᱢ ᱫᱟᱹᱲᱟ ᱠᱩᱲᱤ? ᱵᱟᱹᱧ ᱵᱟᱹᱜᱤᱭᱟᱢ ᱜᱮᱭᱟ᱾ ᱟᱢ ᱫᱚ ᱛᱮᱦᱮᱧ ᱠᱩᱫᱟᱹᱣ ᱥᱟᱵ ᱠᱟᱛᱮ ᱵᱟᱹᱨᱩ ᱰᱟᱝ ᱞᱮᱠᱟ ᱠᱷᱟᱞ ᱠᱟᱛᱮ ᱞᱟᱝ ᱡᱚᱢ ᱢᱮᱭᱟ᱾ ᱵᱚᱠᱟ ᱫᱟ, ᱵᱚᱠᱟ ᱫᱟ, ᱵᱟᱧᱪᱟᱣᱤᱧ ᱢᱮ ᱵᱚᱠᱟ ᱫᱟ, ᱵᱟᱧᱪᱟᱣᱤᱧ ᱢᱮ᱾ ᱥᱳᱱᱟᱞᱤ, ᱥᱳᱱᱟᱞᱤ, ᱪᱮᱫ ᱮᱢ ᱪᱤᱠᱟᱹᱭᱮᱱᱟ ᱥᱳᱱᱟᱞᱤ? ᱪᱮᱫ ᱮᱢ ᱪᱤᱠᱟᱹᱭᱮᱱᱟ? ᱮᱭᱟ, ᱪᱮᱫ ᱪᱤᱠᱟᱹ ᱠᱟᱱᱟ ᱚᱱᱟ ᱫᱚ ᱤᱧᱟᱜ ᱢᱚᱪᱟ ᱠᱷᱚᱱ ᱟᱸᱡᱚᱢ ᱢᱮ᱾ ᱩᱱᱤ ᱫᱚ ᱤᱧᱤᱡ ᱢᱟᱨᱟᱜ ᱠᱟᱱᱟᱭ, ᱟᱢ ᱥᱟᱲᱟ ᱫᱚᱢ ᱚᱠᱚᱭ ᱠᱟᱱᱟᱭᱟ? ᱵᱮᱥ ᱵᱮᱥ ᱛᱤᱧ ᱢᱮᱛᱟᱢ ᱠᱟᱱᱟ, ᱤᱧᱟᱜ ᱦᱚᱨ ᱠᱷᱚᱱ ᱥᱟᱦᱟ ᱡᱚᱝᱟᱜ ᱢᱮ᱾ ᱳᱦᱳ, ᱱᱚᱝᱠᱟ ᱠᱟᱛᱷᱟ᱾ ᱱᱤᱛᱚᱜ ᱫᱚ ᱡᱷᱚᱛᱚ ᱠᱟᱛᱷᱟᱧ ᱵᱩᱡᱷᱟᱹᱣ ᱠᱮᱜᱼᱟ᱾ ᱛᱚᱵᱮ ᱟᱢ ᱥᱟᱲᱟ ᱠᱷᱟᱹᱛᱤᱨ ᱜᱮ ᱤᱧᱤᱡ ᱥᱳᱱᱟᱞᱤ ᱫᱚᱭ ᱨᱟᱜᱮᱫ ᱛᱟᱦᱮᱸ ᱟᱭ᱾ ᱦᱳᱭᱟ, ᱤᱧ ᱠᱷᱟᱹᱛᱤᱨ ᱜᱮ ᱤᱧᱟᱜ ᱟᱸᱥ ᱢᱚᱱᱮ ᱱᱤᱛᱚᱜ ᱫᱷᱟᱹᱵᱤᱡ ᱟᱹᱣᱨᱤ ᱢᱮᱴᱟᱜᱼᱟ᱾ ᱚᱱᱟᱛᱮ ᱟᱢᱤᱧ ᱢᱮᱛᱟᱢ ᱠᱟᱱᱟ, ᱤᱧᱟᱜ ᱦᱚᱨ ᱠᱷᱚᱱ ᱫᱚ ᱥᱟᱦᱟ ᱡᱚᱝ ᱢᱮ, ᱟᱨ ᱵᱟᱝᱠᱷᱟᱱ᱾ ᱟᱨ ᱵᱟᱝᱠᱷᱟᱱᱮᱢ ᱪᱤᱠᱟᱹᱭᱤᱧᱟ? ᱦᱟᱨᱟᱢᱡᱟᱫᱟ, ᱫᱟᱹᱲᱦᱤᱭᱮᱢ ᱫᱚᱦᱚ ᱠᱟᱜ ᱛᱮ ᱢᱚᱱᱮ ᱢᱚᱱᱮ ᱵᱷᱤᱞᱤᱭᱟᱱᱮᱢ ᱵᱷᱟᱹᱵᱤᱜ ᱠᱟᱱᱟ ᱵᱟ? ᱟᱢ ᱫᱚᱞᱟᱝ ᱮᱢᱟᱢ ᱠᱟᱱᱟ᱾ ᱤᱧᱮᱢ ᱛᱷᱟᱯᱟ ᱠᱤᱫᱤᱧᱟ? ᱤᱭᱟ! ᱤᱧ ᱟᱨᱦᱚᱸᱢ ᱛᱷᱟᱯᱟ ᱠᱤᱫᱤᱧᱟ? ᱪᱮᱫ ᱭᱟ, ᱠᱚᱱᱴᱤᱱᱤᱭᱩᱢ ᱛᱷᱟᱯᱟᱭᱤᱧ ᱠᱟᱱᱟ, ᱥᱟᱦᱮᱫ ᱦᱚᱸ ᱵᱟᱢ ᱥᱟᱦᱮᱫ ᱦᱚᱪᱚᱣᱟᱹᱧ ᱠᱟᱱᱟ᱾ ᱩᱱᱤ ᱠᱩᱲᱤ ᱟᱢᱤᱡ ᱞᱚᱵᱷᱚᱨ ᱢᱮᱱᱛᱮ ᱤᱧ ᱵᱟᱰᱟᱭ ᱞᱮᱠᱷᱟᱱ ᱵᱟᱹᱧ ᱦᱚᱭᱨᱟᱱ ᱠᱮᱭᱟ᱾ ᱪᱟᱞᱟᱜ ᱠᱟᱱᱟᱢ ᱥᱮᱭᱟ ᱟᱨᱦᱚᱸ ᱛᱷᱟᱯᱟᱢ ᱡᱚᱢᱟ? ᱪᱟᱞᱟᱜ ᱢᱟᱲᱟᱝ ᱨᱮ ᱢᱤᱫᱴᱟᱝ ᱠᱟᱛᱷᱟ ᱟᱸᱡᱚᱢ ᱛᱚᱨᱟᱭ ᱢᱮ᱾ ᱥᱳᱱᱟᱞᱤ ᱪᱮᱛᱟᱱ ᱨᱮ ᱟᱨ ᱢᱤᱫ ᱫᱷᱟᱣ ᱱᱚᱡᱚᱨᱮᱢ ᱯᱚᱠᱟᱣ ᱠᱷᱟᱱ ᱟᱢᱟᱜ ᱢᱮᱫ ᱫᱚ ᱛᱟᱲᱟᱣ ᱚᱰᱚᱠ ᱠᱟᱛᱮᱫ ᱜᱩᱴᱤᱧ ᱮᱱᱮᱡᱼᱟ, ᱵᱩᱡᱷᱟᱹᱣ ᱠᱮᱜᱼᱟᱢ? ᱦᱚᱸ, ᱯᱩᱨᱟᱹᱯᱩᱨᱤᱧ ᱵᱩᱡᱷᱟᱹᱣ ᱩᱛᱟᱹᱨ ᱠᱮᱜᱼᱟ᱾ ᱤᱠᱟᱹ ᱠᱟᱹᱧ ᱢᱮ, ᱟᱫᱚ ᱛᱤᱥ ᱨᱮᱦᱚᱸ ᱱᱚᱝᱠᱟᱱ ᱵᱷᱩᱞ ᱵᱟᱹᱧ ᱠᱟᱹᱢᱤᱭᱟ᱾ ᱥᱳᱱᱟᱞᱤ, ᱟᱢ ᱫᱚ ᱮᱠᱞᱟ ᱱᱚᱛᱮ ᱚᱠᱟᱛᱮᱢ ᱦᱮᱡ ᱞᱮᱱᱟ? ᱟᱢ ᱥᱟᱞᱟᱜ ᱨᱚᱯᱚᱲᱚᱜ ᱵᱟᱠᱷᱨᱟ ᱜᱮ ᱯᱟᱸᱡᱟ ᱯᱟᱸᱡᱟ ᱛᱤᱧ ᱦᱤᱡᱩᱜ ᱠᱟᱱ ᱛᱟᱦᱮᱸᱜᱼᱟ᱾ ᱦᱚᱨ ᱨᱮ ᱩᱱᱤ ᱵᱚᱫᱢᱟᱥ ᱦᱚᱲᱮ ᱧᱟᱢ ᱠᱤᱫᱤᱧᱟᱭ᱾ ᱥᱳᱱᱟᱞᱤ, ᱟᱢ ᱪᱮᱫ ᱥᱟᱹᱨᱤᱜᱮ ᱤᱧ ᱥᱟᱞᱟᱜ ᱨᱚᱯᱚᱲᱚᱜ ᱵᱟᱠᱷᱨᱟᱢ ᱦᱤᱡᱩᱜ ᱠᱟᱱ ᱛᱟᱦᱮᱸ ᱫᱚ? ᱦᱳᱭ, ᱥᱟᱹᱨᱤᱧ ᱞᱟᱹᱭᱮᱜᱼᱟ᱾ ᱟᱢ ᱵᱮᱜᱚᱨ ᱤᱧ ᱱᱟᱥᱮ ᱦᱚᱸ ᱵᱮᱥ ᱜᱮ ᱵᱟᱹᱧ ᱵᱩᱡᱷᱟᱹᱣᱮᱜᱼᱟ᱾ ᱤᱧ ᱦᱚᱸᱛᱚ ᱥᱳᱱᱟᱞᱤ, ᱟᱢ ᱵᱮᱜᱚᱨ ᱱᱟᱥᱮ ᱦᱚᱸ ᱵᱮᱥ ᱜᱮ ᱵᱟᱹᱧ ᱵᱩᱡᱷᱟᱹᱣᱮᱜᱼᱟ᱾ ᱫᱮᱞᱟ ᱥᱮ ᱛᱚᱵᱮ ᱥᱳᱱᱟᱞᱤ, ᱢᱤᱫ ᱫᱷᱟᱣ ᱤᱧᱟᱜ ᱠᱚᱞᱮ ᱛᱮ ᱦᱤᱡᱩᱜ ᱢᱮ᱾